ᱟᱨ ᱯᱷᱟᱭᱱᱟᱞ ᱱᱟᱜ ᱱᱚᱰᱮ ᱵᱚᱸᱜᱟ ᱦᱩᱭᱮᱱᱟ᱾ ᱟᱨ ᱵᱚᱸᱜᱟ ᱵᱟᱲᱟ ᱠᱟᱛᱮᱫ ᱟᱨ ᱢᱤᱫᱴᱟᱝ ᱵᱚᱸᱜᱟ ᱛᱷᱟᱱ ᱛᱟᱵᱚᱱ ᱢᱮᱱᱟᱜᱼᱟ, ᱵᱤᱧ ᱟᱭᱳ ᱟᱨ ᱵᱤᱧ ᱵᱟᱵᱟ ᱴᱷᱮᱱ᱾ ᱛᱚ ᱚᱸᱰᱮ ᱦᱚᱸ ᱥᱮᱴᱮᱨᱚᱜᱼᱟ᱾ ᱱᱮᱛᱟᱨ ᱵᱚᱸᱜᱟ ᱵᱩᱨᱩ ᱦᱩᱭᱩᱜ ᱠᱟᱱᱟ ᱪᱮ ᱵᱟᱝᱟ, ᱟᱹᱰᱤ ᱫᱤᱱ ᱠᱷᱚᱱ ᱟᱞᱮ ᱦᱚᱸ ᱵᱟᱞᱮ ᱦᱮᱡ ᱟᱠᱟᱱᱟ ᱱᱟᱜ᱾ ᱛᱚ ᱚᱱᱛᱮ ᱜᱮᱵᱚ ᱪᱟᱞᱟᱣ ᱞᱮᱱ ᱜᱮ᱾ ᱱᱚᱛᱮ ᱦᱚᱸ ᱛᱟᱵᱚᱱ ᱱᱚᱜᱼᱚ ᱱᱚᱝᱠᱟ ᱨᱟᱥᱛᱟ ᱜᱮ, ᱫᱷᱤᱨᱤ ᱫᱟᱨᱮ ᱵᱩᱨᱩ ᱨᱮᱢᱟ ᱛᱟᱵᱚᱱ, ᱟᱨ ᱱᱚᱝᱠᱟᱱ ᱡᱟᱭᱜᱟ ᱨᱮᱜᱮ ᱵᱚᱸᱜᱟ ᱵᱩᱨᱩ ᱦᱚᱸᱠᱚ ᱛᱟᱦᱮᱱᱟ ᱟᱵᱚᱨᱮᱱ ᱢᱟ᱾ ᱢᱟᱨᱟᱝ ᱠᱟᱱᱟ ᱠᱤᱱ ᱛᱟᱵᱚᱱ ᱵᱟᱹᱵᱩ ᱟᱡ ᱵᱟᱵᱟ ᱪᱮ ᱠᱟᱠᱟ, ᱦᱮᱸ ᱵᱟ? ᱠᱟᱠᱟ᱾ ᱠᱟᱠᱟ᱾ ᱠᱟᱠᱟ ᱠᱚ, ᱢᱟᱢᱟ ᱠᱚ᱾ ᱢᱟ ᱠᱟᱠᱟ ᱠᱚ ᱢᱟᱢᱟ ᱠᱚᱠᱚ ᱢᱟᱲᱟᱝ ᱠᱟᱱᱟ, ᱟᱹᱞᱤᱧ ᱫᱚ ᱛᱟᱭᱚᱢ ᱛᱟᱭᱚᱢ ᱛᱮᱞᱤᱧ ᱛᱟᱲᱟᱢ ᱟᱠᱟᱜᱼᱟ᱾ ᱟᱨ ᱠᱷᱚ ᱠᱷᱚ ᱯᱮ ᱟᱸᱡᱚᱢ ᱫᱟᱲᱮᱭᱟᱜ ᱠᱟᱱᱟ ᱛᱟᱵᱚᱱ, ᱱᱚᱣᱟ ᱫᱚ ᱚᱱᱟ ᱜᱟᱰᱟ ᱨᱮᱭᱟᱜ ᱥᱟᱣᱩᱱᱰ ᱠᱟᱱᱟ᱾ ᱟᱨ ᱯᱷᱟᱭᱱᱟᱞ ᱨᱮᱱᱟᱜ ᱵᱚ ᱥᱮᱴᱮᱨ ᱦᱩᱭ ᱠᱟᱱᱟ ᱦᱟᱱᱮ ᱡᱟᱦᱟᱸ ᱨᱮ ᱯᱷᱟᱫᱟ ᱧᱮᱞᱚᱜ ᱠᱟᱱᱟ ᱛᱟᱦᱮᱸᱫ, ᱚᱸᱰᱮ ᱜᱮ ᱵᱤᱧ ᱟᱭᱳ ᱵᱤᱧ ᱵᱟᱵᱟ ᱛᱟᱹᱠᱤᱱᱟᱜ ᱛᱷᱟᱱ ᱫᱚ ᱱᱟᱜ᱾ ᱛᱚ ᱪᱟᱞᱟᱣ ᱞᱮᱱ ᱜᱮᱵᱚᱱ, ᱫᱮᱞᱟ ᱵᱚᱱ᱾ ᱟᱨ ᱚᱠᱟ ᱡᱚᱦᱚᱜ ᱪᱚ ᱛᱟᱵᱚᱱ ᱱᱚᱰᱮ ᱢᱟᱱᱮ ᱥᱚᱭᱚᱝ ᱮ ᱚᱰᱚᱠᱚᱜᱼᱟ ᱵᱤᱧ ᱵᱟᱵᱟ ᱵᱤᱧ ᱟᱭᱳ᱾ ᱛᱚ ᱢᱟᱲᱟᱝ ᱢᱤᱫ ᱫᱷᱟᱣ ᱞᱮ ᱦᱮᱡ ᱞᱮᱱᱟ, ᱩᱱ ᱡᱚᱦᱚᱜ ᱫᱚᱞᱮ ᱧᱮᱯᱮᱞ ᱞᱮᱱᱟ ᱛᱟᱵᱚᱱ᱾ ᱛᱚ ᱥᱮᱴᱮᱨ ᱞᱮᱱ ᱜᱮᱵᱚ᱾ ᱟᱨ ᱵᱩᱡᱷᱟᱹᱜ ᱠᱟᱱᱟ ᱛᱟᱵᱚᱱ, ᱛᱮᱦᱮᱧ ᱫᱚ ᱵᱟᱠᱚ ᱵᱚᱸᱜᱟ ᱵᱩᱨᱩ ᱟᱠᱟᱫ ᱯᱟᱞᱮ᱾ ᱪᱤᱠᱟᱹᱛᱮ ᱚᱠᱟ ᱨᱚᱠᱟᱦᱟᱜ ᱞᱮᱠᱟ ᱵᱟᱭ ᱧᱮᱞᱚᱜ ᱠᱟᱱᱟ ᱥᱤᱸᱫᱩᱨ ᱠᱚ ᱛᱟᱵᱚᱱ, ᱥᱮ ᱥᱟᱠᱟᱢ ᱠᱚᱦᱚᱸ᱾ ᱥᱟᱠᱟᱢ ᱫᱚ ᱦᱮᱡ ᱞᱮᱱᱟ ᱠᱚ ᱛᱟᱵᱚᱱ ᱚᱠᱟ ᱨᱮᱱ ᱪᱚ ᱱᱟᱜ᱾ ᱛᱚ ᱤᱭᱟᱹ ᱜᱮ ᱧᱮᱞᱚᱜ ᱠᱟᱱᱟ, ᱟᱫᱷᱟᱱ ᱫᱚ ᱦᱟᱱᱮ ᱦᱟᱱᱛᱮ ᱨᱮᱠᱚ ᱵᱚᱸᱜᱟ ᱵᱟᱲᱟ ᱟᱠᱟᱜᱼᱟ᱾ ᱟᱨ ᱟᱹᱠᱤᱱᱟᱜ ᱛᱷᱟᱱ ᱫᱚ ᱛᱟᱵᱚᱱ ᱚᱱᱟ ᱵᱷᱤᱛᱤᱨ ᱨᱮᱱᱟᱜ, ᱞᱩᱜᱩ ᱟᱭᱳ ᱟᱨ ᱞᱩᱜᱩ ᱵᱟᱵᱟ ᱫᱚ ᱵᱟᱝ ᱛᱟᱵᱚᱱ, ᱵᱤᱧ ᱟᱭᱳ ᱟᱨ ᱵᱤᱧ ᱵᱟᱵᱟ ᱦᱟᱜ ᱛᱷᱟᱱ ᱫᱚ ᱱᱚᱜᱼᱚᱭ ᱱᱟ ᱨᱟᱜᱷᱟ ᱞᱟᱛᱟᱨ ᱨᱮ, ᱚᱱᱟ ᱢᱟᱨᱟᱝ ᱦᱩᱴᱩᱵ ᱡᱟᱦᱟᱸ ᱧᱮᱞᱚᱜ ᱠᱟᱱᱟ, ᱚᱱᱟ ᱵᱷᱤᱛᱤᱨ ᱨᱮᱱᱟᱜ ᱛᱟᱵᱚᱱ᱾ ᱛᱚ ᱵᱷᱤᱛᱤᱨ ᱥᱮᱫ ᱱᱟᱜ ᱵᱚᱱ ᱪᱟᱞᱟᱜᱼᱟ᱾ ᱛᱚ ᱵᱷᱤᱛᱤᱨ ᱥᱮᱫ ᱢᱟ ᱠᱚ ᱢᱮᱱᱟ ᱠᱮᱢᱮᱨᱟ ᱫᱚ ᱢᱟᱱᱟ ᱜᱮᱭᱟ᱾ ᱛᱚ ᱚᱠᱚᱭ ᱦᱚᱸ ᱵᱟᱹᱱᱩᱜ ᱠᱚ ᱨᱮᱦᱚᱸ, ᱟᱞᱮ ᱮᱠᱞᱟ ᱞᱮ ᱦᱮᱡ ᱟᱠᱟᱱ ᱨᱮᱦᱚᱸ ᱱᱟᱜ ᱛᱟᱵᱚᱱ ᱱᱤᱭᱚᱢ ᱫᱚ ᱢᱟᱱᱟᱣ ᱦᱩᱭᱩᱜ ᱜᱮᱭᱟ, ᱵᱟᱠᱷᱟᱱ ᱵᱟᱭ ᱴᱷᱤᱠᱚᱜᱼᱟ ᱢᱮᱱᱟᱠᱚ᱾ ᱟᱨᱦᱚᱸ ᱱᱮᱛᱟᱨ ᱫᱚ ᱛᱟᱵᱚᱱ ᱱᱟᱥᱮᱱᱟᱜ ᱨᱮᱦᱚᱸ ᱱᱚᱣᱟ ᱠᱚᱨᱮ ᱠᱮᱢᱮᱨᱟᱭ ᱥᱟᱦᱟᱣᱮᱜᱼᱟ᱾ ᱢᱟᱲᱟᱝ ᱫᱚ ᱛᱟᱵᱚᱱ ᱱᱚᱣᱟ ᱠᱚᱨᱮ ᱠᱮᱢᱮᱨᱟ ᱞᱮᱠᱷᱟᱱ ᱚᱱᱟ ᱞᱟᱛᱟᱨ ᱥᱮᱫ ᱨᱮ ᱛᱟᱵᱚᱱ ᱢᱤᱫᱴᱟᱝ ᱫᱟᱨᱮ ᱢᱮᱱᱟᱜᱼᱟ, ᱚᱸᱰᱮ ᱧᱮᱞᱮ ᱢᱮᱱᱟᱜ ᱠᱚᱣᱟ, ᱠᱮᱢᱮᱨᱟ ᱟᱠᱟᱫ ᱠᱷᱟᱱ ᱥᱤᱫᱷᱟᱹ ᱦᱮᱡ ᱠᱟᱛᱮ ᱠᱚ ᱛᱩᱛᱩᱲᱟ᱾ ᱚᱱᱟ ᱠᱷᱟᱹᱛᱤᱨ ᱱᱟᱜ ᱵᱟᱵᱚ ᱚᱢᱟᱱᱛᱤᱭᱟ᱾ ᱛᱚ ᱴᱷᱤᱠ ᱜᱮᱭᱟ, ᱱᱚᱰᱮ ᱵᱚᱸᱜᱟ ᱵᱩᱨᱩ ᱧᱚᱜ ᱞᱮᱜᱮ᱾ ᱟᱨ ᱯᱷᱟᱭᱱᱟᱞᱤ ᱛᱟᱵᱚᱱ ᱞᱮ ᱥᱮᱴᱮᱨ ᱮᱱᱟ, ᱢᱟᱱᱮ ᱜᱟᱰᱟ ᱱᱟᱜ ᱛᱟᱵᱚᱱ᱾ ᱟᱨ ᱱᱚᱰᱮ ᱠᱷᱚᱱ ᱛᱟᱵᱚᱱ ᱡᱟᱦᱟᱸ ᱵᱚᱸᱜᱟ ᱛᱷᱟᱱ ᱱᱟᱜ ᱢᱮᱱᱟᱜᱼᱟ, ᱛᱚ ᱢᱤᱱᱤᱢᱟᱢ ᱛᱟᱵᱚᱱ 300 ᱯᱷᱩᱴ ᱜᱟᱱ ᱦᱩᱭᱩᱜᱼᱟ᱾ ᱩᱱᱟᱹᱜ ᱞᱟᱛᱟᱨ ᱧᱚᱜ ᱧᱮᱞᱚᱜᱚᱜ ᱠᱟᱱᱟ, ᱯᱩᱨᱟᱹ ᱜᱟᱰᱟ ᱜᱮᱭᱟ᱾ ᱟᱨ ᱱᱚᱛᱮ ᱠᱷᱚᱱ ᱦᱩᱭᱩᱜ ᱠᱟᱱᱟ, ᱫᱟᱜ ᱦᱤᱡᱩᱜ ᱠᱟᱱᱟ ᱛᱟᱵᱚᱱ, ᱧᱮᱞ ᱯᱮ, ᱱᱚᱛᱮ ᱠᱷᱚᱱ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱱᱚᱣᱟ ᱜᱮ ᱱᱚᱰᱮᱱᱟᱜ ᱧᱮᱧᱮᱞ ᱡᱟᱭᱜᱟ ᱛᱟᱵᱚᱱ, ᱱᱚᱜᱼᱚᱭ ᱱᱚᱣᱟ ᱱᱟᱜ᱾ ᱛᱚ ᱱᱚᱰᱮ ᱠᱷᱚᱱ ᱱᱟᱜ ᱫᱟᱜ ᱨᱟᱠᱟᱵ ᱦᱩᱭᱩᱜ ᱠᱟᱱᱟ᱾ ᱟᱨ ᱪᱮᱛᱟᱱ ᱨᱮ ᱫᱟᱜ ᱛᱟᱵᱚᱱ ᱵᱟᱹᱱᱩᱜᱼᱟ, ᱟᱨ ᱦᱟᱱᱛᱮ ᱨᱮ ᱡᱟᱦᱟᱱᱟᱜ ᱞᱮ ᱟᱹᱜᱩ ᱛᱚᱨᱟ ᱞᱮᱫᱼᱟ, ᱚᱱᱟ ᱢᱟ ᱦᱟᱱᱟ ᱞᱩᱜᱩ ᱵᱟᱵᱟ ᱞᱩᱜᱩ ᱟᱭᱳ ᱛᱟᱹᱠᱤᱱ ᱴᱷᱮᱱ ᱜᱮ ᱱᱟᱜ ᱞᱮ ᱫᱩᱞ ᱪᱟᱵᱟ ᱠᱮᱜᱼᱟ᱾ ᱛᱚ ᱱᱚᱰᱮ ᱠᱷᱚᱱ ᱜᱮ ᱫᱟᱜ ᱤᱫᱤ ᱦᱩᱭᱩᱜᱼᱟ ᱱᱤᱛᱚᱜ ᱫᱚ᱾ ᱟᱨ ᱱᱚᱜᱼᱚᱭ ᱱᱚᱝᱠᱟᱛᱮ ᱛᱟᱵᱚᱱ ᱱᱚᱛᱮ ᱪᱟᱞᱟᱣ ᱮᱱᱟ ᱦᱟᱱᱛᱮ᱾ ᱟᱨ ᱱᱚᱣᱟ ᱫᱚ ᱛᱟᱵᱚᱱ ᱥᱤᱫᱷᱟᱹ ᱦᱟᱱᱟ ᱠᱟᱛᱨᱟ ᱜᱟᱰᱟ ᱨᱮ ᱢᱮᱥᱟ ᱟᱠᱟᱱᱟ, ᱡᱟᱦᱟᱱᱟᱜ ᱵᱟᱝᱨᱤᱯᱚᱥᱤ ᱠᱟᱛᱨᱟ ᱜᱟᱰᱟ ᱵᱟᱠᱚ ᱢᱮᱱᱟ, ᱚᱱᱮ ᱚᱸᱰᱮ ᱛᱟᱵᱚᱱ᱾ ᱛᱚ ᱴᱷᱤᱠ ᱜᱮᱭᱟ, ᱟᱨ ᱱᱚᱜᱼᱚ ᱱᱚᱝᱠᱟᱱ ᱵᱷᱤᱭᱩ ᱠᱟᱱᱟ ᱛᱟᱵᱚᱱ ᱱᱚᱰᱮᱱᱟᱜ ᱫᱚ᱾ ᱢᱟᱱᱮ ᱯᱩᱨᱟᱹ ᱵᱚᱛᱚᱨ ᱜᱮ ᱧᱮᱞᱚᱜ ᱠᱟᱱᱟ ᱛᱟᱵᱚᱱ, ᱦᱟᱱᱛᱮ ᱱᱟᱛᱮ ᱫᱷᱤᱨᱤ ᱨᱟᱜᱷᱟ᱾ ᱟᱨ ᱱᱚᱜᱼᱚᱭ ᱱᱚᱝᱠᱟᱛᱮ ᱛᱟᱵᱚᱱ ᱞᱤᱧ ᱫᱮᱡ ᱟᱠᱟᱱᱟ, ᱦᱮᱡ ᱟᱠᱟᱱᱟ ᱱᱚᱜᱼᱚ ᱱᱚᱝᱠᱟᱛᱮ, ᱱᱚᱜᱼᱚᱭ ᱱᱚᱝᱠᱟᱛᱮ ᱯᱩᱨᱟᱹ ᱦᱟᱱᱟ ᱪᱚᱴ᱾ ᱛᱚ ᱱᱩᱭ ᱵᱟᱹᱵᱩ ᱠᱚᱲᱟᱧ ᱢᱮᱛᱟᱭᱟ ᱛᱟᱵᱚᱱ ᱡᱮ ᱛᱤᱱᱟᱹᱜ ᱠᱚᱥᱴᱚ ᱛᱮᱱᱟᱜ ᱞᱤᱧ ᱟᱬᱜᱚ ᱟᱠᱟᱱᱟ ᱞᱟᱛᱟᱨ ᱥᱮᱫ ᱠᱷᱚᱱ ᱞᱤᱧ ᱨᱟᱠᱟᱵ ᱡᱚᱠᱷᱚᱱ ᱱᱟᱜ ᱠᱤᱪᱷᱩ ᱵᱷᱤᱰᱤᱭᱳ ᱨᱟᱠᱟᱵ ᱧᱚᱜᱟ᱾ ᱛᱚ ᱟᱯᱮ ᱯᱮ ᱧᱮᱞᱟ ᱟᱨ ᱦᱤᱡᱩᱜ ᱠᱷᱟᱱ ᱯᱮ ᱱᱤᱦᱟᱹᱛ ᱱᱚᱣᱟ ᱞᱟᱛᱟᱨ ᱟᱬᱜᱚᱱ ᱯᱮ ᱟᱯᱮ ᱦᱚᱸ ᱛᱟᱵᱚᱱ, ᱟᱨ ᱱᱚᱣᱟ ᱧᱮᱞ ᱨᱮᱭᱟᱜ ᱢᱟᱱᱮ ᱡᱟᱭᱜᱟ ᱧᱮᱞ ᱨᱮᱭᱟᱜ ᱢᱚᱡᱟ ᱦᱟᱛᱟᱣ ᱯᱮ᱾ ᱛᱚ ᱱᱟᱥᱮᱱᱟᱜ ᱚᱱᱟ ᱞᱟᱛᱟᱨ ᱥᱮᱫ ᱵᱚᱱ ᱟᱬᱜᱚ ᱞᱮᱱ ᱜᱮ᱾ ᱛᱚ ᱱᱚᱛᱮ ᱨᱮ ᱞᱚᱴᱟ ᱠᱚ ᱵᱟᱹᱜᱤᱭᱟᱜᱼᱟ, ᱱᱟᱥᱮᱱᱟᱜ ᱤᱧ ᱫᱮᱠᱷᱟᱣ ᱧᱚᱜ ᱟᱯᱮᱭᱟ ᱱᱚᱰᱮᱱᱟᱜ ᱵᱷᱤᱭᱩ᱾ ᱛᱚ ᱚᱱᱮ ᱚᱱᱠᱟ ᱫᱟᱜ ᱦᱤᱡᱩᱜ ᱠᱟᱱᱟ ᱛᱟᱵᱚᱱ᱾ ᱟᱨ ᱫᱷᱤᱨᱤ ᱠᱚ ᱛᱟᱵᱚᱱ ᱯᱩᱨᱟᱹ ᱞᱮᱸᱡᱮᱫ ᱪᱟᱵᱟ ᱟᱠᱟᱱᱟ᱾ ᱦᱩᱸᱥᱤᱭᱟᱹᱨ ᱡᱟᱦᱟᱸᱭ ᱜᱮᱯᱮ ᱱᱚᱛᱮ ᱯᱮ ᱟᱬᱜᱚᱱᱟ, ᱯᱩᱨᱟᱹ ᱦᱩᱸᱥᱤᱭᱟᱹᱨ ᱛᱟᱲᱟᱢ ᱫᱚᱨᱠᱟᱨ, ᱟᱨ ᱵᱟᱠᱷᱟᱱ ᱥᱤᱫᱷᱟᱹ ᱞᱟᱛᱟᱨ 100-200 ᱯᱷᱩᱴ ᱞᱟᱛᱟᱨ ᱛᱮ᱾ ᱟᱨ ᱢᱳᱵᱟᱭᱤᱞ ᱠᱚᱦᱚᱸ ᱟᱹᱰᱤ ᱦᱩᱸᱥᱤᱭᱟᱹᱨ ᱥᱟᱵ ᱠᱟᱜ ᱢᱟ, ᱪᱤᱠᱟᱹᱛᱮ ᱱᱚᱰᱮ ᱫᱚ ᱧᱩᱨ ᱫᱷᱟᱨᱟᱜ ᱜᱮᱭᱟ ᱛᱟᱵᱚᱱ᱾ ᱟᱹᱰᱤ ᱦᱚᱲ ᱱᱚᱣᱟ ᱡᱟᱭᱜᱟ ᱨᱮᱠᱚ ᱟᱫ ᱟᱠᱟᱫᱼᱟ ᱢᱳᱵᱟᱭᱤᱞ ᱠᱚ᱾ ᱛᱚ ᱱᱚᱝᱠᱟᱛᱮ ᱫᱟᱜ ᱦᱤᱡᱩᱜ ᱠᱟᱱᱟ ᱟᱨ ᱱᱚᱝᱠᱟᱛᱮ ᱧᱩᱨᱩᱜ ᱠᱟᱱᱟ ᱛᱟᱵᱚᱱ, ᱧᱮᱞ ᱯᱮ᱾ ᱟᱨ ᱚᱸᱰᱮ ᱫᱚ ᱱᱟᱜ ᱠᱩᱸᱰᱚ ᱠᱟᱱᱟ ᱛᱟᱵᱚᱱ, ᱫᱟᱨᱦᱟ ᱠᱟᱱᱟ, ᱡᱟᱦᱟᱸ ᱵᱤᱧ ᱫᱟᱨᱦᱟ ᱧᱩᱛᱩᱢ ᱛᱮ ᱯᱷᱮᱢᱟᱥ ᱟᱠᱟᱱᱟ ᱛᱟᱵᱚᱱ ᱱᱟᱜ᱾ ᱱᱚᱣᱟ ᱫᱚ ᱢᱤᱫᱴᱟᱝ ᱣᱟᱴᱟᱨᱯᱷᱚᱞ ᱠᱟᱱᱟ ᱱᱚᱣᱟ ᱦᱚᱸ᱾ ᱛᱚ ᱣᱟᱴᱟᱨᱯᱷᱚᱞ ᱱᱚᱜᱼᱚᱭ ᱱᱚᱰᱮᱱᱟᱜ ᱡᱟᱦᱟᱸ ᱢᱤᱫᱴᱟᱝ ᱚᱱᱟ ᱯᱷᱟᱥᱴ ᱣᱟᱴᱟᱨᱯᱷᱚᱞ ᱛᱟᱵᱚᱱ, ᱚᱱᱮ ᱚᱸᱰᱮᱱᱟᱜ ᱫᱟᱜ ᱡᱚᱨᱚᱜ ᱠᱟᱱᱟ᱾ ᱟᱨ ᱚᱱᱟᱜᱮ ᱱᱚᱜᱼᱚᱭ ᱱᱚᱝᱠᱟ ᱛᱮ ᱦᱮᱡ ᱠᱟᱛᱮ ᱱᱚᱰᱮ ᱥᱮᱠᱮᱱᱰ ᱦᱩᱭᱩᱜ ᱠᱟᱱᱟ, ᱱᱚᱣᱟ ᱠᱩᱸᱰᱚ ᱨᱮᱱᱟᱜ ᱡᱟᱦᱟᱸ ᱨᱮ ᱢᱮᱥᱟᱜ ᱠᱟᱱᱟ ᱛᱟᱵᱚᱱ᱾ ᱛᱚ ᱞᱟᱛᱟᱨ ᱥᱮᱫ ᱱᱟᱥᱮᱱᱟᱜ ᱵᱚᱱ ᱟᱬᱜᱚ ᱧᱚᱜᱚᱜᱼᱟ ᱟᱨ ᱤᱧ ᱫᱮᱠᱷᱟᱣ ᱧᱚᱜ ᱟᱯᱮᱭᱟ᱾ ᱟᱨ ᱵᱚᱸᱜᱟ ᱵᱩᱨᱩ ᱠᱟᱹᱢᱤ ᱠᱚᱫᱚ ᱱᱟᱦᱟᱜ ᱛᱟᱵᱚ ᱦᱩᱭ ᱠᱮᱜᱼᱟ ᱞᱮ᱾ ᱟᱨ ᱱᱤᱛᱚᱜ ᱥᱟᱰᱮ ᱠᱟᱱᱟ 2ᱴᱟ, 11ᱴᱟ ᱨᱮᱞᱮ ᱦᱮᱡ ᱞᱮᱱᱟ, 2ᱴᱟ ᱥᱟᱰᱮᱭᱮᱱᱟ᱾ ᱦᱟᱸᱰᱮ ᱱᱟᱰᱮ ᱵᱟᱲᱟ ᱛᱮᱜᱮ ᱟᱹᱰᱤ ᱡᱳᱨ ᱞᱮ ᱜᱷᱟᱹᱲᱤᱠ ᱮᱱᱟ᱾ ᱟᱨ ᱟᱹᱰᱤ ᱫᱤᱱ ᱯᱚᱨᱮ ᱞᱮ ᱦᱤᱡᱩᱜ ᱠᱟᱱᱟ, ᱟᱭᱳ ᱛᱤᱠᱤᱱ ᱥᱟᱶ ᱵᱮᱥ ᱞᱮᱠᱟ ᱞᱮ ᱜᱟᱯᱟᱞᱢᱟᱨᱟᱣ ᱧᱚᱜ ᱮᱱᱟ᱾ ᱟᱨ ᱞᱟᱛᱟᱨ ᱥᱮᱫ ᱫᱚ ᱫᱚᱲᱦᱟ ᱫᱚ ᱵᱟᱞᱮ ᱟᱬᱜᱚᱱ ᱠᱟᱱᱟ᱾ ᱵᱟᱹᱵᱩᱡ ᱵᱟᱵᱟ ᱛᱟᱹᱠᱤᱱ ᱠᱤᱱ ᱟᱬᱜᱚ ᱞᱮᱱᱟ ᱠᱤᱱ, ᱧᱮᱞᱟᱫ ᱫᱮᱠᱷᱟᱣᱟᱫ ᱯᱮᱭᱟ ᱠᱤᱱ᱾ ᱟᱨᱦᱚᱸ ᱟᱹᱰᱤ ᱵᱮᱥ ᱵᱮᱥ ᱡᱟᱭᱜᱟ ᱠᱚ ᱢᱮᱱᱟᱜᱼᱟ ᱞᱟᱛᱟᱨ ᱥᱮᱫ ᱨᱮ, ᱚᱱᱛᱮ ᱫᱚ ᱱᱟᱦᱟᱜ ᱵᱟᱞᱮ ᱪᱟᱞᱟᱜ ᱠᱟᱱᱟ ᱛᱮᱦᱮᱧ ᱫᱚ᱾ ᱟᱹᱰᱤ ᱜᱷᱟᱹᱲᱤᱠ ᱞᱮ ᱛᱟᱦᱮᱸᱭᱮᱱᱟ ᱨᱮᱸᱜᱮᱡ ᱛᱮ, ᱟᱨ ᱵᱟᱹᱵᱩ ᱦᱚᱸ ᱠᱟᱹᱡ ᱠᱷᱩᱜ ᱢᱟᱸᱫᱟ ᱧᱚᱜᱚᱜ ᱠᱟᱱᱟ᱾ ᱟᱫᱚ ᱥᱮᱱ ᱟᱛᱮᱫ ᱡᱚᱢ ᱟᱛᱮᱫ ᱢᱟᱱᱮ ᱨᱟᱱ ᱠᱚ ᱮᱢ ᱵᱟᱲᱟ ᱧᱚᱜ ᱦᱩᱭᱩᱜᱼᱟ, ᱨᱟᱱ ᱠᱚ ᱵᱟᱞᱮ ᱟᱹᱜᱩ ᱛᱚᱨᱟ ᱟᱠᱟᱫᱼᱟ᱾ ᱟᱨ ᱱᱤᱛᱚᱜ ᱫᱚ ᱪᱚᱞᱚ ᱪᱟᱞᱟᱣ ᱞᱮᱱ ᱜᱮᱵᱚ᱾ ᱠᱤᱪᱷᱤ ᱜᱟᱱ ᱛᱮᱦᱮᱧ ᱫᱚ ᱦᱮᱡ ᱟᱠᱟᱱᱟ ᱠᱚ ᱱᱚᱛᱮ ᱯᱤᱠᱱᱤᱠ ᱢᱟᱱᱟᱣ, ᱮᱦᱚᱵᱮᱜᱼᱟ ᱠᱚ᱾ ᱪᱚᱞᱚ ᱱᱤᱛᱚᱜ ᱫᱚ ᱪᱟᱞᱟᱣ ᱞᱮᱱ ᱜᱮᱵᱚ, ᱦᱟᱸᱰᱮ ᱡᱟᱦᱟᱸ ᱨᱮᱵᱚ ᱯᱟᱨᱚᱢ ᱞᱮᱱᱟ, ᱪᱚᱯᱚᱞ ᱠᱚᱵᱚ ᱵᱟᱹᱜᱤᱭᱟᱫ ᱛᱟᱦᱮᱱ, ᱦᱳᱭ, ᱚᱸᱰᱮ ᱵᱚ ᱪᱟᱞᱟᱜᱼᱟ᱾ ᱟᱨ ᱯᱟᱨᱚᱢ ᱦᱮᱡ ᱱᱟᱞᱮ ᱛᱟᱵᱚᱱ ᱱᱚᱣᱟ ᱯᱟᱨᱚᱢ᱾ ᱟᱨ ᱥᱮ ᱪᱟᱵᱟᱭᱮᱱᱟᱞᱮ, ᱮᱠᱮᱱ ᱯᱳᱭᱞᱳ ᱢᱮᱱᱟᱜ ᱞᱮᱭᱟ, ᱯᱳᱭᱞᱳ ᱵᱚᱞᱮᱨᱳ ᱠᱚ ᱢᱮᱱᱟᱜ ᱞᱮᱭᱟ᱾ ᱟᱨ ᱵᱟᱹᱵᱩ ᱠᱚᱲᱟ ᱛᱟᱞᱮ ᱪᱟᱞᱟᱣ ᱠᱟᱱᱟ ᱞᱟᱲ ᱥᱟᱠᱟᱢ ᱟᱹᱜᱩ᱾ ᱥᱟᱨᱡᱚᱢ ᱥᱟᱠᱟᱢ ᱢᱟ ᱢᱟᱨᱟᱝ ᱢᱟᱨᱟᱝ ᱟᱜ ᱵᱟᱹᱱᱩᱜᱼᱟ, ᱞᱟᱲ ᱥᱟᱠᱟᱢ ᱨᱮᱞᱮ ᱡᱚᱢᱟ᱾ ᱪᱮᱫ ᱥᱟᱨᱡᱚᱢ ᱥᱟᱠᱟᱢ ᱜᱮ ᱟᱹᱜᱩᱭᱮᱫᱼᱟ? ᱯᱟᱛᱲᱟᱭᱟᱵᱚ? ᱦᱳᱭ᱾ ᱤᱧ ᱫᱚ ᱵᱟᱹᱧ ᱥᱟᱨᱛᱟᱞᱟᱵᱚ᱾ ᱥᱟᱨᱛᱟᱞᱟᱵᱚ, ᱴᱷᱤᱠ ᱜᱮᱭᱟ᱾ ᱟᱨ ᱛᱟᱵᱮᱱ ᱞᱮ ᱟᱹᱜᱩ ᱧᱚᱜ ᱟᱠᱟᱫᱼᱟ, ᱥᱟᱨᱮᱡ ᱮᱱᱟ ᱵᱚᱸᱜᱟ ᱵᱷᱳᱜᱽ, ᱚᱱᱟ ᱵᱚ ᱡᱚᱢ ᱧᱚᱜᱟ ᱟᱨ ᱚᱲᱟᱜ ᱪᱟᱞᱟᱣ ᱦᱩᱭᱩᱜᱼᱟ᱾ ᱵᱮᱲᱟ ᱦᱚᱸ ᱵᱮᱲᱟᱭᱮᱱᱟ ᱥᱮ, ᱨᱮᱸᱜᱮᱡ ᱦᱚᱸ ᱨᱮᱸᱜᱮᱡ ᱠᱟᱱᱟ ᱟᱹᱰᱤ ᱡᱳᱨ ᱜᱮ᱾ ᱟᱨ ᱦᱟᱹᱱᱤ ᱛᱟᱨᱟ ᱦᱮᱡᱮᱜᱼᱟᱭ ᱥᱟᱠᱟᱢ᱾ ᱱᱚᱛᱮ ᱢᱟ ᱥᱟᱠᱟᱢ ᱨᱮᱭᱟᱜ ᱚᱥᱩᱵᱤᱫᱷᱟ ᱵᱟᱹᱱᱩᱜᱼᱟ, ᱯᱟᱛᱲᱟ ᱠᱚ ᱟᱯᱮ ᱜᱚᱨᱚᱢ ᱪᱟᱵᱟᱜ ᱜᱮᱭᱟ᱾ ᱥᱟᱠᱟᱢᱮᱢ ᱦᱮᱡ ᱜᱚᱫ ᱠᱮᱜᱼᱟ᱾ ᱯᱤᱠᱱᱤᱠ ᱡᱚᱦᱚᱜ ᱦᱚᱸ ᱥᱟᱠᱟᱢᱮᱢ ᱦᱮᱡ ᱜᱚᱫ ᱠᱮᱜᱼᱟ, ᱯᱟᱛᱲᱟ ᱜᱚᱫ ᱠᱮᱜᱼᱟ, ᱨᱚᱠᱟ ᱨᱚᱠᱟ ᱯᱟᱛᱲᱟᱢ ᱡᱚᱢ ᱜᱚᱫ ᱠᱮᱜᱼᱟ᱾ ᱠᱟᱱᱟ ᱠᱚ ᱛᱟᱵᱚ᱾ ᱢᱟᱛᱟᱲ ᱯᱟᱹᱴᱤ ᱞᱮᱠᱟ ᱠᱚ ᱧᱮᱞᱚᱜ ᱠᱟᱱᱟ, ᱚᱱᱟᱛᱮ ᱚᱱᱟ ᱠᱚᱨᱮ ᱵᱷᱤᱰᱤᱭᱳ ᱠᱚ ᱵᱟᱞᱮ ᱵᱮᱱᱟᱣ ᱞᱮᱜᱼᱟ᱾ ᱢᱮᱫ ᱠᱚ ᱛᱟᱠᱚ ᱤᱭᱟᱹ ᱪᱟᱵᱟ ᱟᱠᱟᱱᱟ, ᱠᱟᱰᱟ ᱢᱮᱫ ᱞᱮᱠᱟ ᱧᱮᱞᱚᱜ ᱠᱟᱱᱟ᱾ ᱧᱩᱭᱮᱫᱼᱟ ᱠᱚ ᱥᱮ ᱪᱤᱠᱟᱹᱭᱮᱫᱼᱟ ᱠᱚ᱾ ᱮᱠᱮᱱ ᱠᱚᱲᱟ ᱠᱚ ᱦᱮᱡ ᱟᱠᱟᱱᱟ, ᱯᱩᱱ ᱦᱚᱲ ᱪᱷᱟᱹᱛᱤᱠ ᱠᱟᱱᱟ ᱠᱚ᱾ ᱟᱫᱚ ᱦᱟᱱᱟ ᱯᱟᱨᱚᱢ ᱫᱚ ᱵᱟᱠᱚ ᱪᱟᱞᱟᱣ ᱠᱟᱱᱟ, ᱱᱚᱣᱟ ᱯᱟᱨᱚᱢ ᱨᱮᱜᱮ ᱢᱮᱱᱟᱜ ᱠᱚᱣᱟ᱾ ᱚᱱᱟ ᱠᱚᱨᱮ ᱵᱷᱤᱰᱤᱭᱳ ᱠᱚ ᱵᱟᱞᱮ ᱵᱮᱱᱟᱣ ᱵᱟᱲᱟ ᱞᱮᱫᱼᱟ ᱞᱮ᱾ ᱧᱩ ᱤᱭᱟᱹ ᱠᱚᱜᱼᱟ ᱠᱚ, ᱪᱮᱫ ᱴᱷᱤᱠᱟᱹᱬ ᱵᱟᱝ ᱩᱱᱠᱩᱣᱟᱜ, ᱱᱮᱭᱟᱣ ᱮᱢᱟᱱᱚᱜᱼᱟ ᱠᱚ᱾ ᱱᱚᱜᱼᱚᱭ ᱱᱚᱝᱠᱟ ᱱᱟᱦᱟᱜ ᱞᱮ ᱯᱟᱛᱲᱟ ᱵᱟᱲᱟ ᱠᱮᱫ ᱛᱮ ᱛᱟᱵᱮᱱ ᱱᱟᱦᱟᱜ ᱞᱮ ᱡᱚᱢᱮᱜᱼᱟ, ᱛᱟᱵᱮᱱ ᱟᱨ ᱪᱤᱱᱤ᱾ ᱡᱚᱢᱟᱜ ᱫᱚ ᱱᱚᱣᱟ ᱥᱚᱨᱴᱠᱟᱴ᱾ ᱤᱥᱤᱱ ᱵᱟᱭ ᱦᱩᱭᱩᱜᱼᱟ᱾ ᱯᱟᱹᱴᱤ ᱧᱚᱜᱮᱜᱼᱟ ᱞᱮ ᱦᱚᱯᱚᱱ ᱫᱷᱟᱨᱟ᱾ ᱛᱟᱵᱮᱱ ᱯᱟᱹᱴᱤ᱾ ᱟᱨ ᱡᱚᱢ ᱧᱚᱜ ᱞᱮᱜᱮ ᱵᱚ᱾ ᱟᱨ ᱥᱤᱛᱩᱝ ᱠᱟᱱᱟ ᱪᱮᱫ ᱞᱮᱠᱟ᱾ ᱥᱤᱛᱩᱝ ᱨᱤᱧ ᱫᱩᱲᱩᱵ ᱟᱠᱟᱱᱟ᱾ ᱟᱨ ᱱᱤᱛᱚᱝ ᱫᱚ ᱛᱟᱵᱚ ᱥᱩᱨᱜᱩᱰᱟ ᱞᱮ ᱦᱮᱡ ᱟᱠᱟᱱᱟ ᱱᱟᱦᱟᱜ, ᱱᱚᱣᱟ ᱡᱮᱨᱚᱠᱥ ᱫᱚᱠᱟᱱ᱾ ᱟᱨ ᱱᱟᱥᱮᱱᱟᱜ ᱠᱟᱹᱢᱤ ᱢᱮᱱᱟᱜᱼᱟ, ᱯᱷᱳᱴᱳ ᱠᱚᱞᱮ ᱯᱨᱤᱱᱴ ᱟᱣᱩᱴ ᱧᱚᱜ ᱦᱚᱪᱚᱭᱮᱫᱼᱟ, ᱜᱨᱩᱯ ᱯᱷᱳᱴᱳ ᱠᱚ᱾ ᱟᱞᱮ ᱜᱨᱩᱯ ᱨᱮᱭᱟᱜ ᱯᱷᱳᱴᱳ ᱠᱚᱞᱮ ᱯᱷᱳᱴᱳ ᱞᱮᱱᱟ, ᱚᱱᱟ ᱠᱚᱞᱮ ᱯᱨᱤᱱᱴ ᱟᱣᱩᱴ ᱦᱚᱪᱚᱭᱮᱫᱼᱟ᱾ ᱟᱨ ᱟᱫᱷᱟᱨ ᱡᱮᱨᱚᱠᱥ ᱠᱚᱞᱮ ᱡᱮᱨᱚᱠᱥ ᱧᱚᱜ ᱦᱚᱪᱚᱭᱮᱫᱼᱟ, ᱟᱨ ᱫᱚᱨᱠᱟᱨᱚᱜ ᱠᱟᱱᱟᱞᱮ᱾ ᱟᱨ ᱤᱫᱤ ᱞᱤᱧ ᱠᱚᱲᱟ ᱫᱚᱠᱟᱱ ᱠᱟᱱᱟ ᱱᱚᱣᱟ ᱫᱚ᱾ ᱪᱮᱞᱮ ᱵᱟ, ᱟᱢ ᱵᱚ ᱡᱮᱨᱚᱠᱥ ᱦᱚᱪᱚ ᱢᱮᱭᱟ᱾ ᱟᱨ ᱚᱲᱟᱜ ᱥᱮᱴᱮᱨ ᱟᱛᱮᱫ, ᱥᱟᱹᱲᱤ ᱠᱚ ᱵᱚᱫᱚᱞ ᱵᱟᱲᱟ ᱟᱛᱮᱫ, ᱱᱤᱛᱚᱜ ᱫᱚ ᱦᱟᱹᱠᱩ ᱜᱚᱡ ᱞᱮ ᱢᱚᱦᱰᱟ ᱟᱠᱟᱱᱟ᱾ ᱟᱨ ᱵᱟᱹᱵᱩ ᱟᱡ ᱵᱟᱵᱟ ᱛᱟᱠᱚ ᱫᱚ ᱢᱟᱲᱟᱝ ᱟᱠᱟᱱᱟ ᱠᱚ, ᱟᱨ ᱤᱧ ᱱᱚᱜᱼᱚᱭ ᱵᱟᱹᱞᱴᱤᱱ ᱥᱟᱵ ᱟᱛᱮᱫ ᱤᱧ ᱪᱟᱞᱟᱜ ᱠᱟᱱᱟ᱾ ᱜᱚᱡ ᱧᱚᱜ ᱠᱚᱣᱟ ᱵᱚ᱾ ᱵᱟᱨ ᱦᱚᱲ ᱛᱮᱞᱮ ᱟᱲᱟᱜ ᱟᱠᱟᱫ ᱠᱚᱣᱟ, ᱢᱟᱢᱚ ᱛᱟᱠᱚ ᱵᱷᱮᱜᱟᱨ ᱟᱠᱚ, ᱟᱞᱮ ᱵᱷᱮᱜᱟᱨ ᱟᱠᱚ᱾ ᱟᱫᱚ ᱟᱞᱮ ᱡᱟᱦᱟᱸ ᱦᱟᱹᱠᱩ ᱞᱮ ᱟᱲᱟᱜ ᱟᱠᱟᱫ ᱠᱚᱣᱟ, ᱩᱱᱠᱩ ᱱᱟᱦᱟᱜ ᱟᱵᱚ ᱫᱚᱵᱚ ᱜᱚᱡ ᱠᱚᱣᱟ᱾ ᱟᱨ ᱟᱠᱚᱨᱮᱱ ᱫᱚ ᱯᱟᱲᱟᱣ ᱠᱚᱨᱮ ᱦᱚᱸ ᱟᱲᱟᱜ ᱨᱩᱣᱟᱹᱲ ᱠᱟᱠᱚᱣᱟ᱾ ᱱᱚᱰᱮ ᱜᱮ ᱱᱟᱦᱟᱜ ᱚᱲᱟᱜ ᱯᱟᱹᱪᱷᱞᱟᱹ ᱯᱩᱠᱷᱨᱤ ᱨᱮᱜᱮ ᱜᱟᱡᱟᱲ ᱜᱮᱭᱟ᱾ ᱵᱚᱞᱚ ᱟᱠᱟᱱᱟ ᱠᱚ, ᱢᱟᱢᱚ ᱛᱟᱠᱚ ᱦᱚᱸ ᱠᱚ ᱦᱮᱡ, ᱢᱟᱢᱚ ᱦᱚᱸ ᱦᱮᱡ ᱟᱠᱟᱱᱟ᱾ ᱛᱩᱞ ᱡᱟᱞᱟᱢ ᱛᱮ ᱜᱚᱡᱮᱫ ᱠᱚᱣᱟ᱾ ᱦᱟᱱᱛᱮ ᱵᱚ ᱪᱟᱞᱟᱣ ᱞᱮᱱ ᱜᱮ, ᱪᱚᱞᱚ᱾ ᱰᱮᱧᱡᱟᱨᱟᱥ ᱜᱮᱭᱟ ᱱᱚᱣᱟ, ᱟᱹᱰᱤ ᱰᱷᱟᱹᱲᱤ ᱢᱮᱱᱟᱜᱼᱟ ᱥᱮ, ᱟᱹᱰᱤ ᱰᱷᱟᱹᱲᱤ ᱡᱟᱹᱱᱩᱢ᱾ ᱯᱨᱚᱥᱮᱥᱤᱝ ᱪᱟᱹᱞᱩ ᱟᱠᱟᱱᱟ᱾ ᱦᱟᱱᱛᱮ ᱠᱷᱚᱱ ᱠᱤᱱ ᱞᱮ ᱤᱭᱟᱹᱭᱮᱫ ᱠᱚᱣᱟ, ᱵᱷᱤᱲᱠᱟᱹᱣᱮᱫ ᱠᱚᱣᱟ᱾ ᱦᱟᱸᱰᱮ ᱢᱟᱢᱚ ᱡᱟᱞᱟᱢᱮ ᱚᱰᱟᱣ ᱟᱠᱟᱫᱟ᱾ ᱟᱨ ᱛᱮᱦᱮᱧ ᱨᱩᱣᱟᱹᱲ ᱞᱤᱧ ᱢᱮᱱᱮᱫ ᱛᱟᱦᱮᱱᱟ, ᱟᱨ ᱦᱟᱱᱛᱮ ᱨᱮ ᱰᱮᱨᱤᱭᱮᱱᱟᱞᱮ᱾ ᱡᱚᱢ ᱟᱛᱮ ᱱᱟᱦᱟᱜ ᱨᱩᱣᱟᱹᱲ ᱦᱚᱸ ᱨᱮᱭᱟᱲ ᱜᱮ ᱵᱩᱡᱷᱟᱹᱜᱼᱟ᱾ ᱟᱫᱚ ᱧᱮᱞ ᱜᱮ ᱱᱟᱦᱟᱜ ᱤᱥᱤᱱ ᱵᱟᱥᱟᱝ ᱠᱚ ᱛᱤᱱᱟᱹᱜ ᱜᱷᱟᱹᱲᱤᱠᱚᱜ ᱠᱟᱱᱟ, ᱵᱟᱠᱷᱟᱱ ᱫᱚ ᱱᱟᱦᱟᱜ ᱡᱚᱢ ᱟᱛᱮ ᱨᱩᱣᱟᱹᱲ ᱦᱩᱭᱩᱜᱼᱟ, ᱟᱨ ᱵᱟᱝᱠᱷᱟᱱ ᱫᱚ ᱜᱟᱯᱟ ᱥᱮᱛᱟᱜ ᱨᱮ ᱨᱩᱣᱟᱹᱲ ᱟᱛᱮᱱ ᱵᱟᱹᱵᱩ ᱥᱠᱩᱞᱮ ᱪᱟᱞᱟᱜᱼᱟ᱾ ᱛᱤᱱᱟᱹᱜ ᱵᱟ? ᱛᱤᱱᱟᱹᱜ ᱜᱟᱱ? ᱦᱳᱭᱛᱳ ᱛᱤᱱᱟᱹᱜ? ᱯᱟᱸᱪᱴᱤ᱾ ᱟᱭᱳ ᱱᱟ᱾ ᱯᱟᱲᱟᱣ ᱠᱮᱫᱮᱭᱟᱞᱮ ᱱᱤᱛᱚᱝ ᱫᱚ᱾ ᱚᱰᱚᱠ ᱮᱱᱟ ᱠᱚ᱾ ᱦᱮᱸ, ᱢᱟᱲᱟᱝ ᱞᱮᱫᱟ ᱫᱚ᱾ ᱱᱚᱰᱮ ᱥᱟᱢᱵᱟᱣ ᱢᱮ, ᱱᱚᱰᱮ᱾ ᱵᱚ ᱥᱟᱵ ᱜᱚᱫ ᱠᱮᱫ ᱠᱚᱣᱟ ᱟᱨ ᱵᱟᱹᱵᱩ ᱦᱟᱸᱰᱮ ᱵᱮᱜᱽ ᱨᱮ ᱫᱚᱦᱚ ᱟᱠᱟᱫ ᱠᱚᱣᱟᱭ᱾ ᱟᱨᱚ ᱪᱟᱹᱞᱩ ᱟᱠᱟᱱ ᱜᱮᱭᱟ᱾ ᱢᱟᱢᱚ ᱛᱟᱠᱚ ᱵᱟᱠᱷᱨᱟ ᱠᱚ, ᱟᱞᱮ ᱵᱟᱠᱷᱨᱟ ᱠᱚ᱾ ᱟᱨ ᱫᱚᱨᱥᱚᱠ ᱠᱚ ᱧᱮᱞ ᱠᱚᱯᱮ, ᱦᱟᱭ ᱧᱚᱜ ᱯᱮ, ᱱᱚᱝᱠᱟᱭ ᱯᱮ, ᱱᱚᱝᱠᱟᱭ ᱯᱮᱭᱟ, ᱛᱤ ᱦᱤᱞᱟᱹᱣ ᱯᱮᱭᱟ, ᱱᱚᱝᱠᱟᱭ ᱯᱮ᱾ ᱟᱢ ᱫᱚ ᱱᱚᱝᱠᱟᱭ ᱢᱮ᱾ ᱱᱩᱠᱩ ᱫᱚ ᱧᱮᱧᱮᱞ ᱠᱚᱜ ᱠᱟᱱᱟ ᱠᱚ᱾ ᱱᱚᱰᱮ ᱡᱟᱛᱨᱟ ᱪᱟᱹᱞᱩ ᱟᱠᱟᱱᱟ᱾ ᱮ ᱵᱟ, ᱟᱹᱜᱩᱭ ᱢᱮ᱾